ᱚᱞᱪᱤᱠᱤ ᱥᱮᱪᱮᱫ ᱛᱟᱞᱢᱟ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱜᱟᱛᱮ ᱠᱚ, ᱥᱟᱱᱟᱢ ᱠᱚᱜᱮ ᱱᱟᱯᱟᱭ ᱜᱮ ᱢᱮᱱᱟᱜ ᱯᱮᱭᱟ ᱯᱟᱞᱮᱱ, ᱟᱨ ᱱᱟᱯᱟᱭ ᱜᱮ ᱛᱟᱦᱮᱱ ᱯᱮ᱾ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱟᱯᱮ ᱠᱚ ᱛᱟᱞᱟᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱦᱩᱭᱩᱜ ᱠᱟᱱᱟ ᱡᱤᱣᱤ ᱟᱨ ᱢᱚᱱ ᱥᱟᱢᱴᱟᱣ ᱡᱚᱝ, ᱠᱮᱴᱮᱡ ᱡᱚᱝ ᱥᱮᱨᱮᱧ ᱨᱮᱭᱟᱜ ᱜᱟᱵᱮ ᱛᱮᱫ᱾ ᱥᱮᱨᱮᱧ ᱠᱚᱫᱚ ᱦᱩᱭᱩᱜ ᱠᱟᱱᱟ ᱱᱚᱜᱼᱚᱭ ᱱᱚᱝᱠᱟ᱾ ᱵᱩᱜᱤ ᱞᱟᱹᱜᱤᱫ ᱡᱤᱣᱤ ᱵᱩᱜᱤ ᱢᱮᱱᱟᱜ, ᱵᱟᱹᱲᱤᱡ ᱞᱟᱹᱜᱤᱫ ᱡᱤᱣᱤ ᱵᱟᱹᱲᱤᱡ ᱢᱮᱱᱟᱜ, ᱪᱟᱸᱫᱚ ᱛᱚᱞ ᱫᱚ ᱱᱚᱝᱠᱟ ᱵᱟᱭ ᱛᱚᱯᱟᱜᱚᱜ᱾ ᱦᱟᱨᱠᱮᱛ ᱢᱮᱱᱛᱮ ᱡᱤᱣᱤ ᱱᱟᱞᱚᱢ ᱵᱟᱹᱲᱤᱡᱟ, ᱦᱟᱨᱠᱮᱛ ᱟᱛᱮ ᱡᱤᱣᱤ ᱵᱚᱲᱦᱮ ᱵᱩᱜᱤ ᱢᱮ, ᱪᱟᱸᱫᱚᱭ ᱨᱟᱹᱥᱠᱟᱹᱜ ᱥᱟᱹᱨᱤ ᱵᱩᱜᱤᱭᱟᱢᱟᱭ᱾ ᱢᱚᱱ ᱜᱮᱢ ᱢᱮᱱᱛᱮ ᱦᱚᱲ ᱡᱤᱣᱤ ᱦᱟᱱᱛᱮ ᱱᱟᱛᱮ, ᱢᱚᱱ ᱜᱮᱢ ᱢᱮᱱᱛᱮ ᱦᱚᱲᱢᱚᱭ ᱦᱟᱱᱟ ᱱᱟᱣᱟᱭ᱾ ᱱᱟᱢ ᱫᱚ ᱱᱚᱝᱠᱟᱢ ᱫᱟᱲᱮ ᱡᱚᱛᱚᱢ ᱜᱟᱱᱟ᱾ ᱛᱷᱤᱨ ᱟᱛᱮ ᱢᱚᱱ ᱦᱚᱸ ᱡᱤᱣᱤ ᱛᱚᱞᱟᱣ ᱢᱮ, ᱠᱮᱴᱮᱡ ᱟᱛᱮ ᱢᱚᱱ ᱦᱚᱸ ᱦᱚᱲᱢᱚ ᱰᱷᱟᱠᱟᱭ ᱢᱮ, ᱡᱤᱣᱤ ᱦᱚᱲᱢᱚ ᱡᱮᱢᱚᱱ ᱵᱩᱜᱤ ᱵᱟᱲᱮ᱾ ᱢᱚᱱ ᱫᱚ ᱱᱚᱝᱠᱟᱢ ᱫᱟᱲᱮ ᱡᱤᱣᱤᱢ ᱢᱟᱨᱥᱟᱞ, ᱢᱚᱱ ᱫᱚ ᱱᱚᱝᱠᱟᱢ ᱠᱮᱴᱮᱡ ᱡᱤᱣᱤᱢ ᱰᱷᱟᱠᱟᱭ, ᱡᱤᱣᱤ ᱨᱟᱠᱟᱵ ᱵᱩᱜᱤ ᱥᱟᱸᱫᱚ ᱛᱟᱞᱟ᱾ ᱢᱚᱱ ᱫᱚ ᱱᱟᱹᱪᱩᱨᱚᱜ ᱢᱮ ᱪᱟᱸᱫᱚ ᱢᱮᱱᱛᱮ, ᱢᱚᱱ ᱫᱚ ᱰᱷᱟᱠᱟᱭᱤᱧ ᱢᱮ ᱵᱩᱜᱤ ᱦᱚᱨᱛᱮ, ᱥᱟᱸᱫᱚᱭ ᱨᱟᱹᱥᱠᱟᱹᱜ ᱥᱟᱹᱨᱤ ᱡᱤᱣᱤ ᱥᱟᱹᱛᱤᱧ᱾ ᱟᱫᱚ ᱱᱚᱜᱼᱚᱭ ᱱᱚᱝᱠᱟ ᱱᱚᱣᱟ ᱥᱮᱨᱮᱧ ᱠᱚᱫᱚ᱾ ᱱᱤᱛᱚᱜ ᱫᱚ ᱟᱫᱚ ᱱᱚᱣᱟ ᱥᱮᱨᱮᱧ ᱨᱮᱱᱟᱜ ᱜᱟᱵᱮ ᱛᱮᱫ ᱵᱚᱱ ᱵᱟᱰᱟᱭ ᱞᱮᱜᱮ᱾ ᱚᱱᱟ ᱥᱮᱨᱮᱧ ᱨᱮᱱᱟᱜ ᱜᱟᱵᱮ ᱛᱮᱫ ᱫᱚ ᱦᱩᱭᱩᱜ ᱠᱟᱱᱟ, ᱦᱚᱲᱢᱚ ᱨᱮ ᱢᱚᱱ ᱟᱨ ᱡᱤᱣᱤ ᱛᱟᱦᱮᱱ ᱠᱷᱟᱱ, ᱨᱮᱸᱜᱮᱡ ᱛᱮᱛᱟᱝ, ᱨᱩᱣᱟᱹ ᱨᱟᱵᱟᱝ, ᱦᱤᱸᱥᱟᱹ ᱥᱩᱭᱟᱹ, ᱱᱮᱭᱟᱣ ᱠᱷᱟᱹᱯᱟᱹᱨᱤᱭᱟᱹᱣ ᱫᱚ ᱜᱷᱚᱭᱞᱮᱜ ᱜᱮᱭᱟ᱾ ᱟᱫᱚ ᱚᱱᱠᱟ ᱜᱷᱚᱭᱞᱮᱜ ᱠᱷᱟᱱ ᱦᱚᱲᱢᱚ ᱡᱤᱣᱤ ᱨᱮ, ᱮᱱᱠᱷᱟᱱ ᱟᱢᱟᱜ ᱢᱟ ᱦᱟᱞᱚ ᱵᱟᱛᱚ ᱢᱚᱱᱮ ᱡᱤᱣᱤ᱾ ᱪᱮᱫ ᱞᱮᱠᱟᱨᱮ ᱚᱱᱟ ᱦᱟᱞᱚ ᱵᱟᱛᱚ ᱢᱚᱱᱮ ᱡᱤᱣᱤᱢ ᱥᱟᱢᱴᱟᱣ ᱛᱟᱢᱟ? ᱵᱟᱭ ᱥᱟᱦᱟᱣ ᱫᱟᱲᱮᱭᱟᱜ ᱠᱟᱱᱛᱮ ᱡᱤᱣᱤ ᱦᱤᱨᱤᱡ ᱯᱟᱹᱥᱤᱨᱚᱜ ᱠᱟᱱᱟ, ᱢᱚᱱᱮ ᱞᱟᱹᱵᱲᱩᱡᱚᱜ ᱠᱟᱱᱟ᱾ ᱟᱫᱚ ᱱᱚᱝᱠᱟᱱ ᱫᱚᱥᱟ ᱨᱮᱢ ᱯᱟᱲᱟᱣ ᱟᱠᱟᱱ ᱠᱷᱟᱱ, ᱪᱮᱫ ᱞᱮᱠᱟ ᱛᱮᱠᱷᱟᱱ ᱟᱢᱟᱜ ᱡᱤᱣᱤᱢ ᱥᱟᱢᱴᱟᱣᱟ ᱥᱮ ᱢᱚᱱᱮᱢ ᱠᱮᱴᱮᱡᱟ? ᱚᱱᱟ ᱫᱚ ᱦᱩᱭᱩᱜ ᱠᱟᱱᱟ, ᱡᱩᱫᱤ ᱟᱢ ᱱᱚᱝᱠᱟᱱ ᱫᱚᱥᱟ ᱨᱮᱢ ᱯᱟᱲᱟᱣ ᱟᱠᱟᱱᱟ, ᱮᱱᱠᱷᱟᱱ ᱟᱢ ᱫᱚ ᱵᱚᱦᱚᱜ ᱟᱞᱚᱢ ᱞᱚᱞᱚᱭ ᱛᱟᱢᱟ, ᱟᱞᱚᱢ ᱩᱥᱛᱤᱨᱚᱜᱼᱟ, ᱵᱟᱹᱲᱤᱡᱟᱜ ᱠᱟᱹᱢᱤ ᱟᱞᱚᱢ ᱩᱭᱦᱟᱹᱨᱟ ᱟᱨ ᱟᱞᱚᱢ ᱠᱟᱹᱢᱤᱭᱟ᱾ ᱡᱟᱦᱟᱸ ᱛᱤᱱᱟᱹᱜ ᱦᱟᱨᱠᱮᱛ ᱥᱟᱥᱮᱛ ᱛᱟᱞᱟ ᱛᱮᱜᱮ ᱟᱢ ᱫᱚ ᱵᱟᱹᱲᱤᱡ ᱠᱟᱹᱢᱤ ᱥᱮᱱ ᱵᱟᱝ ᱞᱟᱦᱟ ᱦᱩᱭᱩᱜ ᱛᱟᱢᱟ᱾ ᱟᱢᱟᱜ ᱵᱚᱦᱚᱜ ᱫᱚ ᱨᱮᱭᱟᱲ ᱫᱚᱦᱚ ᱦᱩᱭᱩᱜ ᱛᱟᱢᱟ, ᱫᱷᱳᱨᱡᱚ ᱫᱚᱦᱚ ᱦᱩᱭᱩᱜ ᱛᱟᱢᱟ᱾ ᱵᱩᱜᱤ ᱦᱩᱭᱩᱜ ᱛᱮᱭᱟᱜ ᱠᱟᱹᱢᱤᱢ ᱩᱭᱦᱟᱹᱨᱟ ᱟᱨᱮᱢ ᱠᱟᱹᱢᱤᱭᱟ᱾ ᱧᱮᱞᱟᱢ, ᱟᱢ ᱱᱚᱝᱠᱟ ᱢᱚᱱᱮ ᱡᱤᱣᱤᱢ ᱫᱚᱦᱚ ᱞᱮᱛᱟᱢ ᱠᱷᱟᱱ, ᱡᱤᱣᱤ ᱦᱚᱸ ᱥᱟᱢᱴᱟᱜ ᱛᱟᱢᱟ ᱟᱨ ᱢᱚᱱ ᱦᱚᱸ ᱠᱮᱴᱮᱡᱚᱜ ᱛᱟᱢᱟ᱾ ᱟᱢ ᱞᱟᱹᱜᱤᱫ ᱪᱟᱸᱫᱚᱭ ᱛᱤᱸᱜᱩᱱ ᱜᱮᱭᱟ᱾ ᱢᱚᱱ ᱫᱚ ᱱᱚᱝᱠᱟᱱ ᱡᱤᱱᱤᱥ ᱠᱟᱱᱟ, ᱢᱚᱱ ᱜᱮ ᱦᱚᱲᱢᱚᱭ ᱰᱷᱟᱠᱟᱭᱮᱫᱟ᱾ ᱢᱚᱱ ᱜᱮ ᱢᱮᱱᱛᱮ ᱦᱚᱲᱢᱚ ᱫᱚ ᱦᱟᱸᱰᱮ ᱱᱟᱰᱮᱜ ᱠᱟᱱᱟ᱾ ᱢᱚᱱ ᱜᱮ ᱢᱮᱱᱛᱮ ᱦᱚᱲᱢᱚ ᱫᱚᱭ ᱦᱟᱱᱟ ᱱᱟᱣᱟᱭᱟ᱾ ᱢᱚᱱ ᱫᱚ ᱱᱚᱝᱠᱟᱭ ᱫᱟᱲᱮᱭᱟ, ᱟᱢᱟᱜ ᱡᱤᱣᱤ ᱦᱚᱸᱭ ᱢᱟᱨᱥᱟᱞᱟ᱾ ᱛᱚᱵᱮ ᱟᱢᱟᱜ ᱫᱷᱚᱱ ᱥᱮ ᱠᱩᱲᱟᱹᱭ ᱫᱚ ᱟᱢ ᱟᱢᱟᱜ ᱠᱟᱹᱢᱤ ᱠᱟᱹᱥᱱᱤ ᱛᱟᱞᱟ ᱛᱮᱜᱮᱢ ᱟᱨᱡᱟᱣᱟ᱾ ᱪᱟᱸᱫᱚ ᱛᱚᱞ ᱫᱚ ᱱᱚᱝᱠᱟ ᱢᱮᱱᱟᱜᱼᱟ, ᱵᱩᱜᱤ ᱠᱟᱹᱢᱤ ᱞᱟᱹᱜᱤᱫ ᱠᱩᱲᱟᱹᱭ ᱫᱚ ᱵᱩᱜᱤ ᱜᱮᱢ ᱧᱟᱢᱟ ᱟᱨ ᱵᱟᱹᱲᱤᱡ ᱠᱟᱹᱢᱤ ᱞᱟᱹᱜᱤᱫ ᱠᱩᱲᱟᱹᱭ ᱫᱚ ᱵᱟᱹᱲᱤᱡ ᱜᱮᱢ ᱧᱟᱢᱟ᱾ ᱱᱚᱣᱟ ᱠᱚᱨᱮ ᱠᱷᱚᱱ ᱫᱚ ᱛᱤᱥ ᱨᱮᱦᱚᱸ ᱵᱟᱢ ᱮᱨᱮᱲ ᱫᱟᱲᱮᱭᱟᱜᱼᱟ᱾ ᱚᱱᱟᱛᱮ ᱟᱢᱟᱜ ᱡᱤᱣᱤ ᱥᱩᱠ ᱟᱨ ᱥᱟᱶᱟᱨᱮᱢ ᱫᱚᱦᱚᱭ ᱠᱷᱟᱱ, ᱟᱢ ᱫᱚ ᱵᱩᱜᱤ ᱜᱮ ᱠᱟᱹᱢᱤ ᱢᱮ᱾ ᱪᱟᱸᱫᱚᱭ ᱨᱟᱹᱥᱠᱟᱹᱜᱼᱟ, ᱟᱢᱟᱜ ᱡᱤᱣᱤ ᱦᱚᱸ ᱥᱟᱢᱴᱟᱜ ᱛᱟᱢᱟ ᱟᱨ ᱢᱚᱱᱮ ᱦᱚᱸ ᱠᱮᱴᱮᱡᱚᱜ ᱛᱟᱢᱟ᱾ ᱟᱫᱚ ᱱᱚᱜᱼᱚᱭ ᱱᱚᱝᱠᱟ ᱱᱚᱣᱟ ᱥᱮᱨᱮᱧ ᱨᱮᱱᱟᱜ ᱜᱟᱵᱮ ᱛᱮᱫ ᱫᱚ᱾ ᱟᱫᱚ ᱛᱮᱦᱮᱧ ᱫᱚ ᱤᱱᱠᱟᱹ ᱜᱮ, ᱟᱨᱦᱚᱸ ᱛᱟᱭᱚᱢ ᱫᱟᱨᱟᱢ ᱨᱮᱵᱚᱱ ᱧᱟᱯᱟᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾